ᱵᱟᱝ ᱫᱚ ᱞᱮᱞᱦᱟᱧ ᱢᱮᱛᱟᱣ ᱠᱚ, ᱵᱟᱝ ᱫᱚ ᱵᱩᱫᱽᱫᱷᱤᱡᱤᱵᱤᱧ ᱢᱮᱛᱟᱣ ᱠᱚ, ᱵᱟᱝ ᱫᱚ ᱫᱤᱢᱟᱜᱽ ᱵᱟᱹᱱᱩᱜ, ᱵᱟᱝ ᱫᱚ ᱫᱤᱢᱟᱜᱽ ᱢᱮᱱᱟᱜ᱾ ᱟᱵᱚ ᱥᱚᱢᱟᱡᱽ ᱛᱟᱞᱟᱨᱮ ᱟᱭᱢᱟ ᱞᱮᱠᱟᱱ ᱟᱦᱟᱴ ᱥᱤᱨᱡᱟᱹᱣ ᱨᱟᱠᱟᱵᱚᱜ ᱠᱟᱱᱟ᱾ ᱚᱱᱟ ᱛᱟᱞᱟᱨᱮ ᱟᱭᱢᱟ ᱞᱮᱠᱟᱱ ᱟᱵᱚ ᱥᱚᱢᱟᱡᱽ ᱛᱟᱞᱟᱨᱮᱱ ᱦᱚᱲ ᱦᱚᱸ ᱞᱮᱞᱦᱟ ᱞᱮᱠᱟ ᱠᱚ ᱠᱟᱹᱢᱤᱭᱮᱫᱟ᱾ ᱛᱮᱦᱮᱧ ᱫᱚᱧ ᱜᱟᱞᱢᱟᱨᱟᱣ ᱞᱟᱹᱜᱤᱫ ᱟᱵᱚ ᱛᱟᱞᱟᱨᱮ ᱥᱚᱨᱚᱥᱚᱛᱤ ᱯᱩᱡᱟᱹ ᱵᱟᱨᱮᱛᱮ᱾ ᱤᱧᱟᱹᱜ ᱧᱩᱛᱩᱢ ᱠᱟᱱᱟ ᱵᱟᱵᱩᱞ ᱴᱩᱰᱩ, ᱟᱯᱮ ᱯᱮ ᱧᱮᱞ ᱮᱫᱟ ANH news Bihar. ᱱᱤᱭᱟᱹ ᱡᱮ ᱛᱮᱦᱮᱧ ᱠᱟᱛᱷᱟᱧ ᱨᱟᱠᱟᱵᱮᱫ ᱠᱟᱱ, ᱱᱤᱭᱟᱹ ᱫᱚ ᱢᱤᱫᱴᱮᱱ ᱢᱚᱡᱽᱵᱩᱨᱤ ᱞᱮᱠᱟᱛᱮ ᱠᱟᱛᱷᱟᱧ ᱨᱟᱠᱟᱵ ᱮᱫᱟ᱾ ᱱᱤᱭᱟᱹ ᱠᱚ ᱠᱟᱛᱷᱟ ᱤᱧ ᱫᱚ ᱨᱚᱲ ᱵᱟᱝ ᱡᱟᱹᱨᱩᱨᱤ ᱠᱟᱱᱟ, ᱞᱮᱠᱤᱱ ᱪᱮᱫ ᱮᱢ ᱢᱮᱱᱟ, ᱟᱵᱚ ᱥᱚᱢᱟᱡᱽ ᱨᱮ ᱱᱤᱭᱟᱹ ᱠᱟᱛᱷᱟ ᱩᱴᱠᱟᱹᱣ ᱠᱚ ᱞᱟᱹᱜᱤᱫ ᱚᱠᱚᱭ ᱵᱟᱹᱧ ᱧᱮᱞᱮᱫ ᱠᱚᱣᱟ, ᱠᱟᱛᱷᱟ ᱨᱟᱠᱟᱵ ᱠᱚ ᱞᱟᱹᱜᱤᱫ ᱚᱠᱚᱭ ᱦᱚᱸ ᱵᱟᱹᱧ ᱧᱮᱞᱮᱫ ᱠᱚᱣᱟ, ᱠᱷᱟᱹᱞᱤ ᱢᱚᱡᱽ ᱢᱟᱥᱛᱤ ᱨᱮ ᱦᱚᱲᱤᱧ ᱧᱮᱞᱮᱫ ᱠᱚᱣᱟ᱾ ᱚᱱᱟ ᱤᱭᱟᱹᱛᱮ ᱱᱤᱭᱟᱹ ANH news ᱵᱮᱠᱛᱤᱜᱚᱛ ᱛᱮ ᱢᱤᱫᱴᱮᱱ ᱠᱟᱛᱷᱟ ᱥᱚᱢᱟᱡᱽ ᱛᱟᱞᱟᱨᱮ ᱫᱚᱦᱚᱭ ᱞᱟᱹᱜᱤᱫ᱾ ᱟᱨ ᱱᱤᱭᱟᱹ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱱᱤᱛᱚᱜ ᱧᱮᱞᱚᱜ ᱠᱟᱱᱟ ᱱᱤᱭᱟᱹ ᱥᱚᱨᱚᱥᱚᱛᱤ ᱯᱩᱡᱟᱹ ᱨᱮ ᱟᱭᱢᱟ ᱞᱮᱠᱟᱱ ᱟᱛᱳ ᱨᱮ ᱥᱚᱨᱚᱥᱚᱛᱤ ᱠᱚ ᱯᱩᱡᱟᱹᱭᱟ᱾ ᱠᱤᱪᱷᱩ ᱫᱚᱠᱚ ᱦᱚᱲ ᱠᱚ ᱞᱮᱠᱷᱟᱜ ᱠᱟᱱᱟ ᱟᱞᱮ ᱞᱮ ᱦᱤᱱᱫᱩ ᱠᱟᱱᱟ, ᱟᱨ ᱦᱤᱱᱫᱩ ᱠᱟᱱ ᱞᱮᱠᱟᱛᱮ ᱟᱞᱮ ᱥᱚᱨᱚᱥᱚᱛᱤ ᱦᱚᱸ ᱯᱩᱡᱟᱹ ᱠᱟᱱ ᱛᱟᱞᱮᱭᱟ, ᱱᱤᱝᱠᱟ ᱠᱚ ᱞᱮᱠᱷᱟᱜᱼᱟ᱾ ᱱᱚᱛᱮ ᱥᱚᱨᱦᱟᱭ ᱦᱚᱸᱠᱚ ᱥᱚᱨᱦᱟᱭᱚᱜᱼᱟ, ᱵᱟᱝ ᱞᱟᱦᱟ ᱨᱮᱠᱚ ᱥᱚᱨᱦᱟᱭᱚᱜᱼᱟ, ᱤᱥᱠᱮ ᱵᱟᱫ ᱠᱚ ᱱᱚᱜᱼᱚᱭ ᱱᱤᱛᱚᱜ ᱥᱚᱨᱚᱥᱚᱛᱤ ᱯᱩᱡᱟᱹ᱾ ᱟᱨ ᱱᱚᱛᱮ ᱠᱚ ᱢᱮᱱᱫᱟ ᱵᱚᱞᱮ ᱦᱤᱱᱫᱩ ᱦᱚᱸ ᱠᱟᱱᱟᱞᱮ, ᱱᱚᱛᱮ ᱟᱞᱮ ᱟᱹᱫᱤᱵᱟᱹᱥᱤ ᱦᱚᱸ ᱠᱟᱱᱟᱞᱮ, ᱱᱚᱛᱮ ᱟᱞᱮ ᱢᱩᱨᱛᱤ ᱯᱩᱡᱟᱹ ᱦᱚᱸ ᱠᱟᱱᱟᱞᱮ, ᱱᱤᱝᱠᱟ ᱞᱮᱠᱟᱱᱟᱜ ᱠᱟᱛᱷᱟ ᱠᱚ ᱢᱮᱱ ᱨᱟᱠᱟᱵ ᱮᱫᱟ᱾ ᱚᱱᱟ ᱚᱱᱠᱟ ᱠᱟᱛᱷᱟ ᱞᱮᱠᱟ ᱢᱮᱱ ᱨᱟᱠᱟᱵ ᱛᱮ ᱱᱤᱛᱚᱜ ᱢᱩᱨᱛᱤ ᱠᱚ ᱯᱩᱡᱟᱹ ᱟᱠᱚ ᱠᱟᱱᱟ ᱠᱩᱪ ᱡᱟᱭᱜᱟ ᱡᱟᱭᱜᱟ ᱟᱛᱳ ᱨᱮ᱾ ᱯᱟᱸᱪᱴᱤ ᱟᱛᱳᱧ ᱫᱟᱬᱟ ᱠᱮᱫᱟ, ᱯᱟᱸᱪᱴᱤ ᱟᱛᱳ ᱨᱮ ᱠᱚᱢ ᱥᱮ ᱠᱚᱢ ᱯᱮᱭᱟ ᱫᱚ ᱵᱚᱞᱮ ᱢᱩᱨᱛᱤ ᱯᱩᱡᱟᱹ ᱞᱮᱠᱟᱱ ᱦᱚᱲ ᱢᱮᱱᱟᱜ ᱠᱚᱣᱟ᱾ ᱵᱟᱨᱭᱟ ᱟᱛᱳ ᱫᱚ ᱟᱹᱰᱤ ᱵᱟᱝ ᱞᱮᱠᱟ, ᱵᱟᱠᱚ ᱯᱩᱡᱟᱹ ᱟᱠᱚ ᱠᱟᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱟᱵᱚ ᱥᱚᱢᱟᱡᱽ ᱛᱟᱞᱟ ᱨᱮᱱ ᱦᱚᱲ ᱵᱟᱝ ᱫᱚ ᱵᱩᱫᱽᱫᱷᱤ ᱢᱮᱱᱟᱜ ᱛᱟᱠᱚ, ᱵᱟᱝ ᱫᱚ ᱵᱟᱹᱱᱩᱜ ᱛᱟᱠᱚ᱾ ᱟᱵᱚ ᱥᱚᱢᱟᱡᱽ ᱨᱮᱱ ᱡᱤᱛᱱᱟ ᱵᱷᱤ ᱥᱟᱢᱟᱡᱤᱠ ᱜᱟᱹᱠᱷᱩᱲᱤᱭᱟᱹ ᱦᱚᱲ ᱦᱮᱱᱟᱜ ᱠᱚ, ᱩᱱᱠᱩ ᱠᱚ ᱢᱮᱱᱟ, ᱟᱵᱚ ᱵᱟᱝ ᱫᱚᱵᱚᱱ ᱦᱤᱱᱫᱩ ᱠᱟᱱᱟ, ᱵᱟᱝ ᱫᱚᱵᱚᱱ ᱤᱥᱟᱹᱭ ᱠᱟᱱᱟ, ᱵᱟᱝ ᱫᱚᱵᱚᱱ ᱠᱨᱤᱥᱪᱟᱱ ᱠᱟᱱᱟ, ᱟᱵᱚ ᱫᱚᱵᱚᱱ ᱟᱹᱫᱤᱵᱟᱹᱥᱤ ᱠᱟᱱᱟ, ᱟᱵᱚ ᱫᱚ ᱯᱨᱟᱠᱨᱤᱛᱤᱠ ᱯᱩᱡᱟᱹ ᱦᱚᱲ ᱠᱟᱱᱟ ᱵᱚᱱ, ᱟᱵᱚ ᱫᱚ ᱢᱩᱨᱛᱤ ᱯᱩᱡᱟᱹ ᱫᱚ ᱵᱟᱝ ᱠᱟᱱᱟ ᱵᱚᱱ᱾ ᱞᱮᱠᱤᱱ ᱟᱵᱚ ᱥᱚᱢᱟᱡᱽ ᱛᱟᱞᱟᱨᱮ ᱱᱤᱭᱟᱹ ᱠᱟᱛᱷᱟ ᱪᱤᱠᱟᱹᱛᱮ ᱵᱟᱝ ᱦᱩᱲᱤᱡ ᱟᱠᱚ ᱠᱟᱱᱟ? ᱱᱤᱛᱚᱜ ᱤᱧ ᱠᱟᱛᱷᱟ ᱚᱠᱟ ᱚᱠᱟ ᱨᱮᱠᱚ ᱱᱤᱛᱚᱜ ᱠᱚ ᱥᱚᱨᱚᱥᱚᱛᱤ ᱯᱩᱡᱟᱹ ᱦᱚᱪᱚᱭᱮᱫ ᱠᱟᱱ ᱟᱵᱚ ᱥᱟᱱᱛᱟᱲ ᱥᱚᱢᱟᱡᱽ ᱨᱮᱱ ᱦᱚᱲ, ᱟᱛᱳ ᱛᱟᱞᱟᱨᱮ ᱢᱤᱫᱴᱮᱱ ᱢᱟᱹᱡᱷᱤ ᱛᱷᱟᱱ ᱛᱟᱦᱮᱱ ᱠᱟᱱᱟ, ᱢᱟᱹᱡᱷᱤ ᱛᱷᱟᱱ ᱛᱟᱞᱟᱨᱮ ᱚᱱᱟ ᱟᱲᱮ ᱨᱮᱜᱮ ᱥᱟᱨᱟᱥᱚᱛᱤ ᱠᱚ ᱯᱩᱡᱟᱹ ᱦᱩᱭ ᱦᱚᱪᱚᱭᱮᱫᱟ᱾ ᱱᱚᱰᱮ ᱤᱧ ᱟᱯᱮ ᱢᱤᱫᱴᱮᱱ ᱠᱟᱛᱷᱟᱧ ᱞᱟᱹᱭ ᱟᱯᱮ, ᱢᱟᱹᱡᱷᱤ ᱛᱷᱟᱱ ᱞᱟᱹᱜᱤᱫ ᱛᱮ ᱯᱚᱭᱥᱟ ᱵᱟᱝ ᱡᱩᱴᱟᱹᱜ ᱠᱟᱱᱟ, ᱡᱟᱦᱮᱨ ᱛᱷᱟᱱ ᱞᱟᱹᱜᱤᱫ ᱛᱮ ᱯᱚᱭᱥᱟ ᱵᱟᱝ ᱡᱩᱴᱟᱹᱜ ᱠᱟᱱᱟ, ᱥᱚᱢᱟᱡᱽ ᱮᱠᱛᱟ ᱞᱟᱹᱜᱤᱫ ᱛᱮ ᱥᱚᱢᱟᱡᱽ ᱯᱚᱭᱥᱟ ᱵᱟᱝ ᱡᱩᱴᱟᱹᱜ ᱠᱟᱱᱟ, ᱥᱮ ᱡᱟᱦᱟᱱᱟᱜ ᱨᱳᱡᱽᱜᱟᱨ ᱞᱟᱹᱜᱤᱫ ᱛᱮ ᱯᱚᱭᱥᱟ ᱵᱟᱝ ᱡᱩᱴᱟᱹᱜ ᱠᱟᱱᱟ, ᱡᱟᱦᱟᱱᱟᱜ ᱵᱤᱡᱽᱱᱮᱥ ᱞᱟᱹᱜᱤᱫ ᱛᱮ ᱯᱚᱭᱥᱟ ᱵᱟᱝ ᱡᱩᱴᱟᱹᱜ ᱠᱟᱱᱟ, ᱞᱮᱠᱤᱱ ᱦᱮᱸ, ᱢᱩᱨᱛᱤ ᱯᱩᱡᱟᱹ ᱞᱟᱹᱜᱤᱫ ᱫᱚ ᱯᱚᱭᱥᱟ ᱡᱩᱴᱟᱹᱜ ᱠᱟᱱᱟ, ᱯᱷᱟᱞᱛᱩ ᱠᱟᱹᱢᱤ ᱞᱟᱹᱜᱤᱫ ᱫᱚ ᱯᱚᱭᱥᱟ ᱡᱩᱴᱟᱹᱜ ᱠᱟᱱᱟ, ᱮᱱᱮᱡ ᱥᱮᱨᱮᱧ ᱞᱟᱹᱜᱤᱫ ᱫᱚ ᱯᱚᱭᱥᱟ ᱡᱩᱴᱟᱹᱜ ᱠᱟᱱᱟ᱾ ᱢᱟ ᱧᱮᱞ ᱯᱮ, ᱱᱤᱛ ᱚᱠᱟ ᱠᱚᱨᱮ ᱱᱤᱭᱟᱹ ᱢᱩᱨᱛᱤ ᱠᱚ ᱯᱩᱡᱟᱹᱭᱮᱫ ᱠᱟᱱ, ᱚᱸᱰᱮ ᱟᱯᱮ ᱧᱮᱞ ᱫᱟᱲᱮᱭᱟᱜᱼᱟ, ᱢᱟᱹᱡᱷᱤ ᱛᱷᱟᱱ ᱫᱚ ᱵᱚᱞᱮ ᱥᱮᱛᱟᱜ ᱯᱩᱥᱤ ᱟᱰᱚᱜᱼᱟ, ᱟᱨ ᱞᱮᱠᱤᱱ ᱱᱤᱭᱟᱹ ᱥᱟᱨᱟᱥᱚᱛᱤ ᱫᱚ ᱢᱚᱡᱽ ᱜᱮ ᱥᱟᱡᱟᱣ ᱥᱟᱯᱲᱟᱣ ᱠᱮᱫ ᱜᱮ, ᱨᱟᱠᱟᱵ ᱠᱮᱫ ᱜᱮ, ᱟᱨ ᱯᱩᱡᱟᱹ ᱥᱮᱵᱟᱭᱟ ᱥᱮᱵᱟᱭᱟ, ᱫᱚᱱᱟ, ᱮᱱᱮᱡᱼᱟ, ᱥᱮᱨᱮᱧᱟ᱾ ᱱᱤᱭᱟᱹ ᱪᱮᱫ ᱞᱮᱠᱟᱱ ᱠᱟᱱᱟ? ᱟᱯᱮ ᱵᱩᱫᱽᱫᱷᱤ ᱢᱮᱱᱟᱜ ᱛᱟᱢᱟ ᱥᱮ ᱵᱟᱹᱱᱩᱜ ᱛᱟᱯᱮᱭᱟ? ᱵᱟᱝ ᱫᱚ ᱢᱮᱱᱟᱜ ᱛᱟᱯᱮ, ᱵᱟᱝ ᱫᱚ ᱵᱟᱝ᱾ ᱱᱤᱭᱟᱹ ᱢᱟ ᱟᱹᱰᱤ ᱠᱚᱱᱯᱷᱤᱭᱩᱡᱽ ᱤᱧ ᱟᱹᱭᱠᱟᱹᱣᱟ᱾ ᱟᱯᱮ, ᱟᱪᱪᱷᱟ, ᱢᱤᱫᱴᱮᱱ ᱠᱟᱛᱷᱟᱧ ᱠᱩᱞᱤ ᱯᱮ, ᱛᱤᱱᱟᱹᱜ ᱢᱮᱱ ᱟᱯᱮ ᱦᱤᱱᱫᱩ ᱯᱮ ᱜᱚᱲᱚ ᱠᱟᱱᱟ, ᱦᱤᱱᱫᱩ ᱫᱮᱵᱤ ᱫᱮᱵᱛᱟ ᱯᱮ ᱯᱩᱡᱟᱹ ᱠᱟᱱᱟ, ᱦᱤᱱᱫᱩ ᱟᱯᱮ ᱞᱟᱹᱜᱤᱫ ᱛᱮ ᱪᱮᱫ ᱠᱚ ᱪᱮᱠᱟᱣ ᱠᱟᱫᱟ ᱱᱤᱛ ᱦᱟᱹᱵᱤᱡ? ᱡᱟᱦᱟᱱᱟᱜ ᱟᱵᱚ ᱟᱹᱫᱤᱵᱟᱹᱥᱤ ᱛᱟᱞᱟᱨᱮ ᱟᱦᱟᱴ ᱦᱤᱡᱩᱜ ᱠᱟᱱᱟ, ᱦᱤᱱᱫᱩ ᱠᱚ ᱜᱚᱲᱚᱜ ᱠᱟᱱᱟ, ᱟᱯᱮ ᱜᱩᱱᱟᱹᱱᱚᱜ ᱯᱮ᱾ ᱜᱩᱱᱟᱹᱱᱚᱜ ᱯᱮ ᱟᱯᱮᱭᱟᱜ ᱚᱱᱛᱚᱨ ᱢᱚᱱᱮ ᱛᱮ᱾ ᱡᱟᱦᱟᱸ ᱴᱷᱮᱡ ᱡᱟᱦᱟᱸ ᱞᱮᱠᱟᱱᱟᱜ ᱛᱮᱠᱚ ᱜᱚᱲᱚᱜ ᱠᱟᱱᱟ, ᱜᱚᱲᱚᱜ ᱠᱟᱱ ᱜᱮᱭᱟ ᱠᱚ, ᱞᱮᱠᱤᱱ ᱯᱟᱭᱥᱟ ᱮᱢᱟᱭ ᱢᱮ ᱛᱚᱵᱮ ᱜᱚᱲᱚᱜᱼᱟ, ᱱᱤᱝᱠᱟ ᱯᱷᱨᱤ ᱫᱚ ᱵᱟᱭ ᱜᱚᱲᱚᱜᱼᱟ᱾ ᱞᱮᱠᱤᱱ ᱟᱯᱮ ᱪᱮᱫ ᱯᱮ ᱪᱤᱠᱟᱹᱭᱮᱫᱟ ᱥᱚᱢᱟᱡᱽ ᱨᱮᱱ ᱦᱚᱲ, ᱡᱮᱴᱟ ᱢᱩᱨᱛᱤ ᱯᱩᱡᱟᱹ ᱦᱚᱲ? ᱟᱯᱮ ᱫᱚ ᱫᱷᱚᱨᱚᱢ ᱛᱮᱯᱮ ᱜᱚᱲᱚ ᱟᱠᱚ ᱠᱟᱱᱟ᱾ ᱱᱟᱥᱮ ᱱᱤᱭᱟᱹ ᱠᱚ ᱱᱟᱥᱮᱭᱟᱜ ᱵᱩᱡᱷᱟᱹᱣ ᱛᱟᱵᱚᱱ ᱯᱮ ᱠᱟᱛᱷᱟ᱾ ᱪᱷᱟᱹᱛᱤᱠ ᱛᱤᱥ ᱦᱚᱸ ᱵᱟᱭ ᱜᱚᱲᱚ ᱟᱢᱟ, ᱟᱢᱜᱮ ᱞᱩᱴᱩᱡ ᱢᱮᱭᱟ᱾ ᱞᱮᱠᱤᱱ ᱟᱵᱚ ᱦᱚᱲ ᱩᱱᱟᱹᱜ ᱞᱮᱞᱦᱟ ᱢᱮᱱᱟᱜ ᱠᱚᱣᱟ, ᱡᱮ ᱵᱚᱞᱮ ᱞᱩᱴᱩᱡ ᱦᱚᱪᱚᱜᱼᱟᱭ ᱟᱨ ᱡᱟᱭᱜᱟ ᱦᱟᱥᱟᱭ ᱨᱮᱡ ᱦᱚᱪᱚᱜᱼᱟ, ᱩᱱᱤᱜᱮ ᱥᱟᱨᱦᱟᱣᱮᱭᱟ, ᱩᱱᱤᱜᱮ ᱢᱟᱱᱚᱛᱮᱭᱟ᱾ ᱢᱟ ᱧᱮᱞ ᱯᱮ ᱛᱚ, ᱦᱟᱥᱟ ᱠᱚ ᱨᱮᱡ ᱮᱫ ᱵᱚᱱᱟ, ᱡᱟᱢᱤᱱ ᱠᱚ ᱨᱮᱡ ᱮᱫ ᱵᱚᱱᱟ, ᱞᱮᱠᱤᱱ ᱩᱱᱤ ᱫᱷᱚᱨᱚᱢ ᱛᱮ ᱟᱢᱜᱮᱢ ᱜᱚᱲᱚᱣᱟᱭ ᱠᱟᱱᱟ᱾ ᱫᱚ ᱟᱯᱮ ᱞᱮᱠᱟᱱ ᱞᱮᱞᱦᱟ ᱫᱚ ᱚᱠᱚᱭ ᱠᱟᱱᱟ ᱠᱚ? ᱱᱤᱭᱟᱹ ᱟᱹᱰᱤ ᱠᱚᱱᱯᱷᱤᱭᱩᱡᱽ ᱤᱧ ᱟᱹᱭᱠᱟᱹᱣ ᱮᱫᱟ᱾ ᱱᱤᱭᱟᱹ ᱤᱧᱟᱹᱜ ᱠᱟᱛᱷᱟ ᱡᱩᱫᱤ ᱠᱩᱪ ᱥᱟᱭᱜᱟᱫ ᱟᱹᱭᱠᱟᱹᱣᱟ, ᱟᱨ ᱟᱵᱚ ᱥᱚᱢᱟᱡᱽ ᱛᱟᱞᱟ ᱚᱱᱠᱟ ᱨᱚᱲ ᱠᱚ ᱵᱟᱹᱧ ᱧᱮᱞᱮᱫ ᱠᱚᱣᱟ᱾ ᱟᱯᱮ ᱵᱩᱡᱷᱟᱹᱣ ᱯᱮ᱾ ᱵᱟᱯᱮ ᱵᱩᱡᱷᱟᱹᱣ ᱞᱮᱠᱷᱟᱡ ᱫᱚ ᱤᱧᱟᱹᱜ ᱫᱚ ᱪᱮᱫ ᱦᱚᱸ ᱵᱟᱝ ᱪᱮᱠᱟᱜ ᱛᱤᱧᱟᱹ, ᱞᱮᱠᱤᱱ ᱦᱤᱡᱩᱜ ᱠᱟᱱ ᱵᱷᱚᱵᱤᱥᱥᱚᱛ ᱫᱚ ᱟᱵᱚᱣᱟᱜ ᱚᱱᱫᱷᱠᱟᱨ ᱨᱮ ᱪᱟᱞᱟᱜᱼᱟ᱾ ᱟᱵᱚ ᱵᱚᱱ ᱞᱮᱠᱷᱟᱜ ᱠᱟᱱᱟ ᱟᱹᱫᱤᱵᱟᱹᱥᱤ, ᱠᱟᱹᱵᱷᱤ ᱦᱤᱡᱩᱜ ᱠᱟᱱ ᱫᱤᱱ ᱨᱮ ᱟᱹᱫᱤᱵᱟᱹᱥᱤ ᱵᱟᱵᱚᱱ ᱞᱮᱠᱷᱟᱜᱼᱟ, ᱥᱟᱱᱛᱟᱲ ᱵᱟᱵᱚᱱ ᱞᱮᱠᱷᱟᱜᱼᱟ᱾ ᱚᱱᱮ ᱱᱤᱛᱚᱜ ᱦᱤᱱᱫᱩ ᱵᱚᱱ ᱞᱮᱠᱷᱟᱜᱼᱟ, ᱡᱟᱦᱟᱸᱭ ᱟᱭᱥᱮ ᱵᱚᱱ ᱞᱮᱠᱷᱟᱜᱼᱟ, ᱟᱹᱫᱤᱵᱟᱹᱥᱤ ᱧᱩᱛᱩᱢ ᱫᱚ ᱵᱟᱝ ᱪᱟᱞᱟᱣ ᱪᱟᱵᱟ ᱩᱛᱟᱹᱨᱚᱜᱼᱟ᱾ ᱪᱮᱫᱟᱜ ᱟᱯᱮ ᱠᱚᱣᱟᱜ ᱥᱚᱢᱟᱡᱽ ᱨᱮᱱᱟᱜ ᱠᱟᱨᱛᱩᱛ ᱜᱮ ᱧᱮᱞᱚᱜ ᱠᱟᱱᱟ, ᱡᱟᱹ ᱦᱤᱥᱟᱹᱵ ᱛᱮ ᱧᱮᱞᱚᱜ ᱠᱟᱱᱟ᱾ ᱱᱤᱭᱟᱹ ANH news ᱢᱤᱫᱴᱮᱱ ᱢᱟᱨᱥᱟᱞ ᱰᱟᱦᱟᱨ ᱛᱮ ᱤᱫᱤ ᱨᱮᱱᱟᱜ ᱠᱳᱥᱤᱥ ᱮᱫᱟ, ᱥᱮ ᱢᱤᱫᱴᱮᱱ ᱥᱟᱹᱦᱤ ᱰᱟᱦᱟᱨ ᱛᱮ ᱥᱮ ᱥᱟᱹᱦᱤ ᱞᱟᱭᱤᱱ ᱛᱮ ᱤᱫᱤ ᱠᱳᱥᱤᱥ ᱮᱫᱟ᱾ ᱦᱮᱸ, ᱤᱧ ᱴᱷᱮᱱ ᱠᱩᱪ ᱜᱟᱹᱞᱛᱤ ᱦᱩᱭ ᱫᱟᱲᱮᱭᱟᱜᱼᱟ, ᱤᱧ ᱫᱚ ᱵᱟᱹᱧ ᱢᱮᱱᱫᱟ ᱤᱧ ᱜᱤᱧ ᱤᱫᱤ ᱯᱮᱭᱟ, ᱞᱮᱠᱤᱱ ᱟᱯᱮ ᱦᱚᱸ ᱟᱯᱮᱭᱟᱜ ᱚᱱᱛᱚᱨ ᱢᱚᱱᱮ ᱛᱮ, ᱟᱯᱮᱭᱟᱜ ᱫᱤᱢᱟᱜᱽ ᱛᱮ, ᱟᱯᱮᱭᱟᱜ ᱵᱩᱫᱽᱫᱷᱤ ᱛᱮ ᱱᱟᱥᱮ ᱜᱩᱱᱟᱹᱱᱚᱜ ᱛᱟᱵᱚᱱ ᱯᱮ᱾ ᱥᱟᱹᱦᱤ ᱪᱮᱫ ᱠᱟᱱᱟ? ᱟᱹᱫᱤᱵᱟᱹᱥᱤ ᱢᱚᱛᱞᱚᱵ ᱪᱮᱫ? ᱱᱤᱭᱟᱹ ᱜᱩᱱᱟᱹᱱᱚᱜ ᱯᱮ᱾ ᱥᱟᱱᱛᱟᱲ ᱢᱚᱛᱞᱚᱵ ᱪᱮᱫ? ᱟᱵᱚᱣᱟᱜ ᱟᱞᱟᱜᱽ ᱯᱨᱚᱛᱷᱟ ᱢᱮᱱᱟᱜ ᱛᱟᱵᱚᱱᱟ, ᱟᱵᱚᱣᱟᱜ ᱟᱞᱟᱜᱽ ᱫᱮᱵᱟ ᱥᱮᱵᱟ ᱦᱮᱱᱟᱜ ᱛᱟᱵᱚᱱᱟ, ᱞᱮᱠᱤᱱ ᱱᱤᱭᱟᱹ ᱠᱚ ᱵᱟᱵᱚᱱ ᱵᱩᱡᱷᱟᱹᱣᱟ᱾ ᱩᱱᱟᱹᱜ ᱜᱷᱟᱹᱲᱤᱡ ᱵᱟᱹᱧ ᱨᱚᱲᱟ, ᱟᱯᱮ ᱵᱩᱡᱷᱟᱹᱣ ᱠᱮᱫ ᱜᱮᱭᱟ᱾ ᱡᱮᱛᱱᱟ ᱢᱩᱨᱛᱤ ᱯᱩᱡᱟᱹ ᱦᱚᱲ ᱦᱮᱱᱟᱜ ᱯᱮᱭᱟ, ᱟᱯᱮ ᱢᱤᱫᱴᱮᱱ ᱠᱟᱛᱷᱟᱧ ᱞᱟᱹᱭ ᱟᱯᱮ ᱠᱟᱱᱟ᱾ ᱟᱯᱮ ᱯᱮ ᱢᱮᱱᱫᱟ ᱵᱚᱞᱮ ᱥᱚᱨᱚᱥᱚᱛᱤ ᱢᱟᱛᱟ ᱵᱤᱫᱽᱭᱟ ᱫᱟᱛᱟ᱾ ᱟᱯᱮᱧ ᱠᱩᱞᱤ ᱯᱮᱭᱟ, ᱢᱮᱛᱟ ᱟᱯᱮ ᱠᱟᱹᱱᱟᱹᱧ, ᱟᱪᱪᱷᱟ, ᱟᱞᱚᱢ ᱯᱟᱲᱦᱟᱣᱟ, ᱥᱚᱨᱚᱥᱚᱛᱤ ᱜᱮ ᱯᱩᱡᱟᱹᱣᱟᱭ ᱢᱮ, ᱯᱩᱡᱟᱹᱣᱟᱭ ᱢᱮ, ᱟᱢ ᱜᱮᱭᱟᱱᱮᱢ ᱧᱟᱢᱟ, ᱧᱟᱢ ᱜᱮᱭᱟᱢ᱾ ᱟᱞᱚ ᱠᱚᱞᱚᱢ ᱟᱞᱚᱢ ᱟᱹᱪᱩᱨᱟ, ᱟᱢ ᱚᱞᱮᱢ ᱪᱮᱫ ᱜᱮᱭᱟ᱾ ᱠᱷᱟᱹᱞᱤ ᱥᱚᱨᱚᱥᱚᱛᱤ, ᱥᱚᱨᱚᱥᱚᱛᱤ ᱧᱩᱢ ᱢᱮ, ᱟᱢ ᱴᱷᱮᱱ ᱵᱤᱫᱽᱭᱟ ᱜᱮᱭᱟᱱ ᱦᱤᱡᱩᱜᱼᱟ, ᱜᱮᱭᱟᱱ ᱵᱷᱟᱱᱰᱟᱨ ᱦᱤᱡᱩᱜᱼᱟ᱾ ᱵᱷᱟᱨᱚᱛ ᱫᱤᱥᱚᱢ ᱨᱮᱜᱮ ᱱᱩᱠᱩ ᱫᱮᱵᱤ ᱫᱮᱵᱛᱟ ᱦᱮᱱᱟᱜ ᱠᱚᱣᱟ᱾ ᱟᱨ ᱠᱟᱱᱴᱨᱤ ᱨᱮ ᱚᱠᱚᱭ ᱠᱚ ᱢᱮᱱᱟᱜ ᱠᱚᱣᱟ? ᱪᱤᱱ ᱨᱮ ᱦᱮᱱᱟᱜ ᱠᱚᱣᱟ, ᱟᱢᱮᱨᱤᱠᱟ ᱨᱮ ᱢᱮᱱᱟᱜ ᱠᱚᱣᱟ, ᱚᱥᱴᱨᱮᱞᱤᱭᱟ ᱨᱮ ᱢᱮᱱᱟᱜ ᱠᱚᱣᱟ᱾ ᱚᱱᱟ ᱠᱚᱨᱮ ᱪᱮᱫ ᱦᱚᱸ ᱵᱟᱹᱱᱩᱜ ᱠᱚᱣᱟ᱾ ᱫᱩᱵᱟᱭ ᱨᱮ ᱢᱮᱱᱟᱜ ᱠᱚᱣᱟ, ᱪᱤᱞᱤ ᱦᱚᱸ ᱵᱟᱹᱱᱩᱜ ᱠᱚᱣᱟ᱾ ᱞᱮᱠᱤᱱ ᱚᱱᱟ ᱠᱚ ᱫᱤᱥᱚᱢ ᱰᱮᱵᱷᱞᱚᱯᱰ ᱠᱟᱱᱟ᱾ ᱞᱮᱠᱤᱱ ᱟᱵᱚᱣᱟᱜ ᱵᱷᱟᱨᱚᱛ ᱫᱤᱥᱚᱢ ᱨᱮ ᱚᱱᱠᱟ ᱰᱮᱵᱷᱞᱚᱯ ᱠᱟᱱᱟ? ᱵᱟᱝ᱾ ᱟᱵᱚ ᱢᱟ ᱠᱷᱟᱹᱞᱤ ᱫᱮᱵᱤ ᱫᱮᱵᱛᱟ ᱯᱤᱪᱷᱮ ᱨᱮ, ᱟᱱᱫᱷᱵᱤᱥᱣᱟᱥ ᱯᱤᱪᱷᱮ ᱨᱮ᱾ ᱟᱵᱚᱣᱟᱜ ᱵᱤᱠᱟᱥ ᱫᱚ ᱚᱠᱟ ᱠᱷᱚᱱ ᱦᱩᱭᱩᱜᱼᱟ? ᱱᱤᱭᱟᱹ ᱠᱚ ᱜᱩᱱᱟᱹᱱ ᱛᱟᱵᱚᱱ ᱯᱮ᱾ ᱟᱢ ᱯᱟᱲᱦᱟᱣᱜᱼᱟ, ᱛᱚᱵᱮ ᱜᱮᱭᱟᱱ ᱦᱮᱡ ᱟᱢᱟ᱾ ᱟᱢ ᱨᱚᱲᱟ, ᱛᱚᱵᱮ ᱟᱹᱱᱤᱡ ᱡᱟᱦᱟᱱᱟᱜ ᱮᱢ ᱪᱮᱫᱟ᱾ ᱯᱟᱲᱦᱟᱜ ᱢᱮ, ᱞᱤᱠᱷᱟᱹᱜ ᱢᱮ, ᱟᱹᱠᱤᱞᱚᱜ ᱢᱮ, ᱵᱩᱫᱽᱫᱷᱤ ᱢᱮ, ᱞᱮᱠᱤᱱ ᱵᱩᱫᱽᱫᱷᱤ ᱠᱟᱛᱮ ᱞᱮᱞᱦᱟ ᱞᱮᱠᱟ ᱟᱞᱚᱢ ᱠᱟᱹᱢᱤᱭᱟ᱾ ᱱᱤᱭᱟᱹ ᱜᱮ ᱟᱢᱟᱜ ᱤᱱᱥᱟᱱᱤᱭᱟᱛ ᱯᱮᱦᱪᱟᱱ ᱠᱟᱱᱟ᱾ ᱜᱟᱹᱭ ᱰᱟᱝᱨᱟ ᱠᱟᱱ ᱜᱮᱭᱟ᱾ ᱟᱜᱟᱨ ᱯᱟᱲᱦᱟᱣ ᱞᱤᱠᱷᱟᱹ ᱠᱟᱛᱮ ᱡᱟᱦᱟᱱᱟᱜ ᱵᱟᱢ ᱧᱮᱞ ᱴᱷᱤᱠ ᱠᱟᱱ ᱠᱷᱟᱡ ᱫᱚ ᱟᱢ ᱫᱚ ᱢᱤᱫᱴᱮᱱ ᱜᱟᱹᱭ ᱰᱟᱝᱨᱟ ᱠᱟᱱ ᱜᱮᱭᱟ᱾ ᱢᱟ ᱡᱟᱫᱟ ᱵᱟᱹᱧ ᱨᱚᱲ ᱠᱟᱛᱮ ᱤᱱᱟᱹᱜ ᱜᱤᱧ ᱨᱚᱲᱟ, ᱵᱟᱠᱤ ᱵᱟᱫ ᱟᱯᱮ ᱯᱮ ᱵᱟᱲᱟᱭ ᱜᱮᱭᱟ ᱥᱟᱹᱦᱤ ᱟᱨ ᱪᱮᱫ ᱠᱟᱱᱟ ᱟᱨ ᱜᱟᱞᱟᱛ ᱪᱮᱫ ᱠᱟᱱᱟ᱾ ᱚᱱᱟ ᱡᱚᱛᱚ ᱡᱚᱠᱷᱟ ᱟᱯᱮ ᱛᱩᱞᱟᱹ ᱫᱟᱲᱮᱭᱟᱜ ᱠᱟᱱ ᱜᱮᱭᱟ᱾ ᱢᱟ ᱛᱚᱵᱮ ᱟᱵᱚ ᱧᱟᱯᱟᱢᱚᱜᱼᱟ ᱮᱴᱟᱜ ᱵᱷᱤᱰᱤᱭᱳ ᱨᱮ᱾ ᱢᱤᱫᱴᱮᱱ ᱪᱟᱞᱟᱜ ᱛᱩᱞᱩᱡ ᱤᱧ ᱢᱮᱛᱟ ᱯᱮ, ᱱᱤᱭᱟᱹ ᱠᱟᱛᱷᱟᱧ ᱡᱳᱧ ᱨᱚᱲ ᱠᱮᱫ, ᱟᱞᱚ ᱯᱮ ᱟᱥᱠᱮᱛᱚᱜᱼᱟ᱾ ᱪᱮᱫᱟᱜ ᱱᱤᱭᱟᱹ ᱫᱚ ᱢᱤᱫᱴᱮᱱ ᱟᱯᱮ ᱴᱷᱮᱱ ᱢᱤᱫᱴᱮᱱ ᱟᱹᱨᱥᱤ ᱩᱫᱩᱜ ᱨᱮᱱᱟᱜ ᱤᱧ ᱠᱳᱥᱤᱥ ᱮᱫᱟ᱾ ᱚᱱᱟ ᱟᱹᱨᱥᱤ ᱪᱮᱫ ᱞᱮᱠᱟ ᱤᱧ ᱯᱮ ᱧᱮᱞᱮᱧ ᱠᱷᱟᱡ ᱛᱚ ᱟᱯᱮᱭᱟᱜ ᱜᱟᱹᱞᱛᱤ ᱯᱮ ᱧᱮᱞ ᱧᱟᱢ ᱜᱮᱭᱟ᱾ ᱪᱮᱫ ᱤᱧ ᱞᱟᱹᱭ ᱯᱮ, ᱡᱟᱦᱟᱸᱭ ᱜᱮ ᱵᱚᱭᱦᱟ ᱤᱧ ᱯᱮ ᱧᱮᱞᱮᱧ ᱠᱟᱱ ᱠᱷᱟᱡ ᱥᱮ ᱤᱧ ᱯᱮ ᱟᱸᱡᱚᱢ ᱫᱤᱧ ᱠᱟᱱ ᱠᱷᱟᱡ, ᱤᱧ ᱯᱮ ᱧᱮᱞᱮᱧ ᱠᱟᱱ ᱠᱷᱟᱡ ᱫᱚ ᱟᱯᱮᱭᱟᱜ ᱪᱮᱦᱨᱟ ᱯᱮ ᱧᱮᱞ ᱧᱟᱢᱟ᱾ ᱤᱧ ᱯᱮ ᱟᱸᱡᱚᱢ ᱫᱤᱧ ᱠᱷᱟᱡ ᱫᱚ ᱟᱯᱮᱭᱟᱜ ᱡᱮ ᱯᱮ ᱨᱚᱲ ᱟᱠᱟᱫ ᱥᱮ ᱯᱮ ᱠᱟᱹᱢᱤᱭᱮᱫ ᱠᱟᱱ ᱚᱱᱟ ᱯᱮ ᱧᱮᱞ ᱧᱟᱢᱟ᱾ ᱢᱟ ᱛᱚᱵᱮ ᱥᱟᱱᱟᱢ ᱠᱚ ᱥᱟᱹᱜᱩᱱ᱾